ᱵᱷᱟᱜᱽᱣᱟᱱ, ᱞᱟᱵᱲᱟ ᱡᱳᱨ ᱛᱮ ᱦᱟᱺᱰᱤ ᱟᱨᱦᱚᱸ ᱤᱢᱟᱹᱧ ᱢᱮ, ᱯᱚᱸᱫᱟᱭ ᱧᱩ ᱨᱟᱹᱯᱩᱫ ᱠᱟᱜ ᱛᱤᱧᱟ ᱵᱚᱛᱚᱞ᱾ ᱮ ᱵᱷᱟᱜᱽᱣᱟᱱ, ᱤᱧ ᱫᱚ ᱤᱢᱟᱹᱧ ᱢᱮ ᱵᱷᱟᱜᱽᱣᱟᱱ, ᱫᱮᱱ ᱵᱷᱟᱜᱽᱣᱟᱱ᱾ ᱮᱠᱫᱚᱢ ᱦᱟᱺᱰᱤ ᱢᱟ ᱯᱷᱩᱞᱤ ᱪᱷᱟᱛᱟᱢ ᱤᱢᱟᱹᱧ ᱠᱟᱱ, ᱪᱟᱠᱷᱱᱟ ᱦᱚᱸ ᱤᱢᱟᱹᱧ ᱢᱮ, ᱚᱠᱚᱭ ᱮᱢᱟᱣᱟᱹᱧᱟ ᱪᱟᱠᱷᱱᱟ ᱫᱚ? ᱵᱷᱟᱜᱽᱣᱟᱱ, ᱡᱟᱦᱟᱸ ᱛᱤᱱᱟᱹᱜ ᱤᱧ ᱠᱚᱭ ᱠᱮᱫᱟ, ᱚᱱᱟ ᱠᱚ ᱥᱟᱱᱟᱢ ᱮ ᱮᱢᱟᱣᱫᱤᱧᱟ᱾ ᱪᱟᱞᱟᱜ ᱠᱟᱱᱟ ᱱᱤᱛᱚᱜ ᱫᱚ᱾ Too many thoughts on my mind, I can't sleep at night. ᱵᱟᱭᱟ, ᱞᱟᱦᱟ ᱫᱷᱟᱣ ᱞᱮᱠᱟ ᱜᱮ ᱱᱤᱛ ᱦᱚᱸ ᱟᱹᱭᱠᱟᱹᱣ ᱦᱚᱴᱚ ᱠᱟᱹᱫᱤᱧ᱾ ᱮᱭ, ᱥᱟᱯᱲᱟᱣ ᱵᱮᱱ ᱞᱟᱹᱭ ᱠᱟᱣᱫᱮᱭᱟ ᱥᱮ ᱵᱟᱝ? ᱦᱮᱸ, ᱫᱩᱲᱩᱵ ᱵᱮᱱ, ᱥᱟᱯᱲᱟᱣ ᱞᱤᱧ ᱞᱟᱹᱭ ᱠᱟᱫᱮ ᱜᱮᱭᱟ᱾ ᱦᱮᱸ, ᱟᱪᱪᱷᱟ, ᱞᱤᱧ ᱫᱩᱲᱩᱵ ᱠᱟᱱᱟ᱾ ᱦᱟᱺᱰᱤ ᱱᱟ ᱪᱮᱫ ᱠᱚ ᱮᱢᱚᱜᱼᱟ ᱮᱠᱫᱚᱢ᱾ ᱮ ᱱᱟ, ᱩᱱᱤ ᱵᱷᱩᱞ ᱟᱠᱟᱱᱟ, ᱤᱧ ᱫᱚ ᱵᱟᱹᱧ ᱪᱟᱞᱟᱜᱼᱟ ᱩᱱᱤ ᱥᱚᱸᱜᱮ ᱫᱚ᱾ ᱫᱩ ᱵᱤᱴᱤ, ᱪᱟᱞᱟᱜ ᱢᱮ ᱠᱷᱟᱱ ᱮᱜᱮᱨ ᱦᱚᱪᱚᱧᱟ ᱡᱟᱶᱟᱭ᱾ ᱟᱨ ᱤᱧ ᱫᱚ ᱵᱟᱹᱧ ᱪᱟᱞᱟᱜᱼᱟ, ᱯᱩᱨᱟᱹᱭ ᱵᱷᱩᱞ ᱟᱠᱟᱱᱟ᱾ ᱵᱟᱭ ᱪᱟᱞᱟᱜ ᱠᱟᱱᱟ, ᱡᱚᱞᱫᱤ ᱥᱟᱯᱲᱟᱜ ᱞᱟᱹᱭᱟᱭ ᱢᱮᱥᱮ, ᱫᱩ᱾ ᱵᱟᱢ ᱪᱟᱞᱟᱜᱼᱟ? ᱥᱟᱯᱲᱟᱣ ᱜᱚᱫᱚᱜ ᱢᱮ ᱡᱚᱞᱫᱤ᱾ ᱟᱞᱚ ᱡᱟᱶᱟᱭ, ᱟᱞᱚ᱾ ᱵᱮᱨᱫᱟᱨ ᱡᱟᱶᱟᱭ, ᱛᱤ ᱟᱞᱚ ᱵᱮᱱ ᱨᱟᱠᱟᱵᱟ᱾ ᱦᱮᱸ, ᱛᱤ ᱵᱟᱹᱞᱤᱧ ᱨᱟᱠᱟᱵᱟ᱾ ᱡᱚᱞᱫᱤ ᱥᱟᱯᱲᱟᱣ᱾ ᱟᱞᱚᱭᱟ, ᱟᱞᱚᱭᱟ᱾ ᱠᱷᱟᱵᱮᱨᱫᱟᱨ ᱡᱟᱶᱟᱭ, ᱠᱷᱟᱵᱮᱨᱫᱟᱨ, ᱠᱷᱟᱵᱮᱨᱫᱟᱨ᱾ ᱟᱞᱚᱭᱟ᱾ ᱞᱩᱲᱩ ᱢᱟᱭᱟ ᱵᱟᱭ ᱫᱟᱞᱮ ᱠᱟᱱ ᱫᱟᱫᱟ ᱞᱤᱧ ᱞᱟᱹᱭᱟ ᱠᱟᱱ᱾ ᱵᱩᱞ ᱠᱟᱨᱮ ᱤᱧ ᱫᱚ ᱯᱷᱟᱭᱫᱟ ᱩᱴᱷᱟᱹᱣ ᱢᱮᱱ ᱛᱟᱦᱮᱸ ᱵᱚᱞᱮ ᱫᱟᱞ ᱞᱟᱜᱟᱭ ᱢᱮᱭᱟ᱾ ᱪᱤᱠᱟᱹᱢ ᱵᱩᱞ ᱱᱟ? ᱦᱮᱸ? ᱪᱤᱠᱟᱹᱢ ᱵᱩᱞ ᱱᱟ? ᱞᱟᱹᱭ ᱢᱮ᱾ ᱞᱟᱹᱭ ᱢᱮ᱾ ᱪᱤᱠᱟᱹᱧ ᱵᱩᱞ ᱱᱟ? ᱦᱮᱸᱫᱟ ᱯᱚᱸᱫᱟ, ᱪᱤᱠᱟᱹᱧ ᱵᱩᱞ ᱱᱟ ᱭᱟ? ᱟᱢ ᱟᱯᱱᱮ ᱟᱯ ᱨᱮ ᱠᱩᱞᱤ ᱢᱮ᱾ ᱫᱩ, ᱟᱢ ᱫᱚ ᱥᱟᱯᱲᱟᱜ ᱢᱮ, ᱱᱩᱭ ᱫᱚ ᱪᱮᱫ ᱦᱚᱸ ᱵᱟᱭ ᱫᱤᱥᱟᱹᱭᱟ᱾ ᱫᱩ᱾ ᱤᱧᱟᱹᱜ ᱟᱹᱰᱤ ᱱᱚᱝᱠᱟ᱾ ᱤᱧᱟᱹᱜ ᱟᱹᱰᱤ ᱱᱚᱝᱠᱟ᱾ Too many thoughts on my mind, I can't sleep at night, so I just keep writing. ᱟᱹᱰᱩᱧ ᱧᱩ, ᱜᱤᱫᱽᱨᱟᱹᱣᱟᱜ ᱟᱹᱰᱩ ᱛᱤᱧ ᱵᱩᱞᱟ᱾ ᱢᱤᱫᱴᱮᱡ ᱠᱟᱢ, ᱜᱟᱯᱟ ᱠᱷᱚᱡ ᱡᱟᱦᱟᱸ ᱛᱤᱱᱟᱹᱜ ᱜᱮ ᱜᱤᱫᱽᱨᱟᱹ ᱠᱚ ᱟᱰᱚᱭ, ᱥᱟᱱᱟᱢᱤᱧ ᱧᱩᱭ ᱛᱟᱠᱚᱣᱟ, ᱢᱚᱡᱽ ᱜᱮ ᱵᱩᱵᱩᱞ ᱠᱟᱱᱟ᱾